ᱟᱹᱰᱤ ᱢᱟᱱᱚᱛᱟᱱ ᱜᱚᱜᱚ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨᱤᱧ ᱮᱢᱟ ᱯᱮ ᱠᱟᱱᱟ᱾ ᱡᱚᱛᱚ ᱠᱚᱜᱮ ᱡᱤᱥᱩ ᱢᱟᱨᱟᱝ᱾ ᱛᱮᱦᱮᱧ ᱫᱚᱧ ᱥᱚᱦᱚᱨ ᱥᱮᱴᱮᱨ ᱠᱟᱱ ᱛᱟᱵᱚᱱᱟ ᱦᱳᱥᱮᱭᱟ ᱱᱟᱵᱤ ᱨᱮᱭᱟᱜ ᱤᱛᱤᱦᱟᱥ, ᱩᱱᱤᱭᱟᱜ ᱡᱤᱭᱚᱱ ᱪᱩᱨᱤᱛ, ᱩᱱᱤᱭᱟᱜ ᱱᱟᱜᱟᱢ ᱟᱨ ᱚᱱᱟ ᱵᱟᱵᱚᱛ ᱨᱮᱜᱮ ᱞᱟᱹᱭ ᱥᱮ ᱵᱟᱰᱟᱭ ᱦᱚᱪᱚ ᱵᱚᱱ ᱞᱟᱹᱜᱤᱫ ᱛᱮ᱾ ᱟᱫᱚᱧ ᱫᱮᱞᱟ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱜᱮᱵᱚᱱ ᱠᱩᱨᱩᱢᱩᱴᱩᱭᱟ᱾ ᱵᱟᱭᱵᱮᱞ ᱱᱟᱜᱟᱢᱤᱭᱟᱹ ᱠᱚ, ᱤᱛᱤᱦᱟᱥᱠᱟᱨ ᱠᱚ, ᱨᱟᱵᱤ ᱠᱚ, ᱵᱟᱭᱵᱮᱞ ᱯᱚᱱᱰᱤᱛ ᱠᱚ ᱚᱠᱟ ᱠᱚ ᱚᱞ ᱟᱠᱟᱫ, ᱚᱱᱟ ᱠᱷᱚᱱ ᱜᱮ ᱦᱟᱞᱟᱝ ᱜᱟᱞᱟᱝ ᱠᱟᱛᱮ, ᱤᱨᱛᱤᱫ ᱜᱩᱲᱛᱤᱫ ᱥᱟᱞᱟ ᱜᱚᱴᱟ ᱠᱟᱛᱮ, ᱵᱤᱪᱷᱱᱟᱹᱨ ᱠᱟᱛᱮ, ᱟᱨ ᱟᱵᱚ ᱫᱚ ᱱᱚᱣᱟ ᱵᱷᱤᱰᱤᱭᱳᱧ ᱟᱹᱜᱩ ᱟᱫᱮᱨ ᱠᱟᱜ ᱵᱚᱱᱟ ᱠᱷᱚᱸᱫᱽᱨᱚᱸᱫᱽ ᱠᱟᱛᱮᱫ ᱜᱮ᱾ ᱫᱮᱞᱟ ᱛᱚᱵᱮ ᱵᱚᱱ ᱧᱮᱞ ᱠᱟᱜ ᱟᱨ ᱟᱸᱡᱚᱢ ᱠᱟᱜ ᱞᱮᱜᱮ᱾ ᱫᱮᱞᱟᱧ ᱮᱦᱚᱵ ᱠᱮᱫ᱾ ᱚᱱᱟ ᱞᱟᱦᱟᱨᱮ ᱢᱤᱫ ᱴᱩᱰᱟᱹᱜ ᱠᱟᱛᱷᱟᱧ ᱞᱟᱹᱭ ᱛᱚᱨᱟ ᱠᱟᱜ ᱨᱮᱜᱮ, ᱡᱮ ᱡᱤᱥᱩ ᱢᱟᱹᱥᱤ ᱡᱟᱱᱟᱢ ᱞᱟᱦᱟ BC ᱟᱨ ᱡᱤᱥᱩ ᱢᱟᱹᱥᱤ ᱡᱟᱱᱟᱢ ᱛᱟᱭᱱᱚᱢ AD᱾ ᱟᱫᱚ ᱡᱤᱥᱩ ᱢᱟᱹᱥᱤ ᱡᱟᱱᱟᱢ ᱞᱟᱦᱟ ᱱᱩᱭ ᱫᱚᱭ ᱛᱟᱦᱮᱸ ᱠᱟᱱᱟ, ᱢᱮᱛᱟᱜ ᱢᱮ 810 BC ᱠᱷᱚᱡ ᱢᱮᱛᱟᱜ ᱢᱮ 725 BC ᱨᱮ ᱱᱩᱭᱮ ᱛᱟᱦᱮᱸ ᱠᱟᱱᱟ᱾ ᱟᱨ ᱫᱚᱥᱟᱨ ᱫᱚᱵᱚᱱ ᱵᱟᱲᱟᱭᱮᱫᱟ, ᱟᱨ ᱦᱳᱥᱮᱭᱟ ᱨᱮᱭᱟᱜ ᱢᱟᱱᱮ ᱫᱚ ᱠᱟᱱᱟ ᱵᱟᱧᱪᱟᱣ᱾ ᱟᱨ ᱛᱮᱥᱟᱨ ᱫᱚᱵᱚᱱ ᱵᱟᱲᱟᱭᱮᱫᱟ ᱩᱱᱤ ᱫᱚ ᱫᱩᱞᱟᱹᱲᱤᱭᱟᱹ ᱱᱟᱵᱤᱭᱮ ᱧᱩᱢᱩᱜᱚᱜ ᱠᱟᱱᱟ ᱥᱮ ᱠᱟᱱᱟᱭ᱾ ᱟᱨ ᱯᱩᱱᱟᱜ ᱫᱚᱵᱚᱱ ᱵᱟᱲᱟᱭᱮᱫᱟ ᱨᱩᱵᱮᱱ ᱠᱷᱩᱸᱴ ᱨᱮᱱᱮ ᱛᱟᱦᱮᱸ ᱠᱟᱱᱟ᱾ ᱢᱚᱬᱮᱭᱟᱜ ᱨᱮᱵᱚᱱ ᱵᱟᱲᱟᱭᱮᱫᱟ ᱩᱱᱤ ᱫᱚ ᱵᱮᱞ ᱢᱮᱭᱚᱱ ᱟᱛᱳ ᱨᱮᱱᱮ ᱛᱟᱦᱮᱸ ᱠᱟᱱᱟ᱾ ᱟᱨ ᱛᱩᱨᱩᱭᱟᱜ ᱨᱮᱵᱚᱱ ᱵᱟᱲᱟᱭᱮᱫᱟ ᱩᱱᱤ ᱫᱚ ᱩᱛᱛᱚᱨ ᱱᱟᱠᱷᱟ ᱨᱟᱡᱚᱥᱴᱤ ᱨᱮ ᱱᱟᱵᱤᱭᱮᱫ ᱠᱟᱱ ᱛᱟᱦᱮᱸ ᱠᱟᱱᱟ, ᱱᱟᱵᱤ ᱠᱮᱫᱟ᱾ ᱟᱨ ᱚᱱᱟ ᱫᱚ ᱩᱛᱛᱚᱨ ᱱᱟᱠᱷᱟ ᱫᱚ ᱢᱮᱛᱟᱜ ᱢᱮ ᱥᱟᱢᱟᱨᱤᱭᱟᱹ ᱱᱟᱠᱷᱟ ᱨᱮ ᱱᱟᱵᱤᱭᱮᱫ ᱠᱟᱱ ᱛᱟᱦᱮᱸ ᱠᱟᱱᱟ, ᱢᱮᱛᱟᱜ ᱢᱮ ᱛᱷᱚᱲᱟ ᱚᱠᱛᱚ ᱨᱮᱫᱚ᱾ ᱟᱨ ᱤᱱᱟᱹ ᱠᱟᱛᱮ ᱱᱩᱭ ᱫᱚ ᱢᱮᱛᱟᱜ ᱢᱮ ᱡᱤᱦᱩᱣᱟ ᱜᱷᱟᱨᱚᱸᱡᱽ ᱨᱮᱱ ᱢᱤᱫᱴᱮᱱ ᱯᱩᱱᱤᱡ ᱦᱤᱥᱟᱹ ᱞᱮᱠᱟᱛᱮ ᱯᱟᱹᱦᱤᱞ ᱨᱟᱡᱽ, ᱫᱚᱥᱟᱨ ᱨᱟᱡᱽ, ᱛᱮᱥᱟᱨ ᱨᱟᱡᱽ, ᱪᱣᱛᱷᱟ ᱨᱟᱡᱽ, ᱚᱱᱠᱟ ᱞᱮᱠᱟᱛᱮ ᱯᱩᱱᱤᱡ ᱨᱟᱡᱽ ᱨᱮᱭᱟᱜ ᱚᱠᱛᱚ ᱨᱮ ᱢᱮᱛᱟᱜ ᱢᱮ ᱡᱮᱨᱳᱵᱤᱭᱟᱢ ᱨᱟᱡᱽ ᱚᱠᱛᱚ ᱨᱮ ᱱᱟᱵᱤᱭᱮ ᱮᱦᱚᱵ ᱠᱮᱫᱟ᱾ ᱟᱨ ᱚᱱᱮ ᱚᱱᱠᱟ ᱞᱮᱠᱟᱛᱮ ᱢᱮᱛᱟᱜ ᱢᱮ 8 ᱱᱚᱢᱵᱚᱨ ᱵᱚᱱ ᱵᱟᱲᱟᱭᱮᱫᱟ, ᱥᱟᱢᱟᱨᱤᱭᱟᱹ ᱟᱹᱣᱨᱤ ᱢᱟᱨᱟᱵ ᱨᱮ ᱥᱮ ᱟᱹᱣᱨᱤ ᱫᱷᱟᱝ ᱫᱟᱥᱚᱨᱚᱜ ᱨᱮ, ᱟᱹᱣᱨᱤ ᱪᱷᱤᱧ ᱪᱷᱟᱹᱛᱩᱨᱚᱜ ᱨᱮ ᱱᱩᱭ ᱫᱚ ᱡᱤᱦᱩᱫᱟ ᱛᱮᱭᱮ ᱩᱪᱟᱹᱲ ᱮᱱᱟ, ᱡᱤᱦᱩᱫᱟ ᱛᱮᱭᱮ ᱩᱪᱟᱹᱲ ᱮᱱᱟ᱾ ᱟᱨ 9 ᱱᱚᱢᱵᱚᱨ ᱵᱚᱱ ᱵᱟᱲᱟᱭᱮᱫᱟ, ᱩᱱ ᱚᱠᱛᱚ ᱨᱮ ᱳᱥᱤᱭᱟ, ᱡᱚᱛᱷᱟᱢ, ᱟᱦᱟᱥ, ᱦᱤᱥᱠᱤᱭᱟᱹ ᱨᱟᱡᱽ ᱚᱠᱛᱚ ᱨᱮ ᱚᱸᱰᱮ ᱱᱟᱹᱵᱤᱭᱮᱫ ᱠᱟᱱ ᱛᱟᱦᱮᱸ ᱠᱟᱱᱟ ᱡᱤᱦᱩᱫᱟ ᱨᱮ᱾ ᱟᱨ ᱱᱚᱰᱮ 10 ᱱᱚᱢᱵᱚᱨ ᱵᱚᱱ ᱵᱟᱲᱟᱭᱮᱫᱟ, ᱚᱱᱟ ᱡᱩᱣᱟᱹᱱ ᱚᱠᱛᱚ ᱨᱮᱜᱮ ᱩᱱᱤ ᱫᱚᱭ ᱵᱟᱯᱞᱟᱭᱮᱱᱟ᱾ ᱱᱩᱭ ᱱᱟᱹᱵᱤ ᱫᱚ ᱵᱟᱱᱟᱨ ᱱᱟᱠᱷᱟᱭ ᱱᱟᱹᱵᱤ ᱠᱮᱫᱟ, ᱢᱮᱛᱟᱜ ᱢᱮ ᱥᱟᱢᱟᱨᱤᱭᱟᱹ ᱱᱟᱠᱷᱟ ᱦᱚᱸᱭ ᱱᱟᱹᱵᱤ ᱠᱮᱫᱟ ᱟᱨ ᱡᱤᱦᱩᱫᱟ ᱱᱟᱠᱷᱟ ᱦᱚᱸᱭ ᱱᱟᱹᱵᱤ ᱠᱮᱫᱟ᱾ ᱟᱨ ᱱᱚᱝᱠᱟ ᱛᱮᱵᱚᱱ ᱵᱟᱲᱟᱭᱮᱫᱟ, ᱢᱮᱛᱟᱜ ᱢᱮ, ᱩᱱᱤ ᱨᱮᱱ ᱵᱟᱹᱦᱩ ᱛᱮᱫ ᱫᱚ, 11 ᱱᱚᱢᱵᱚᱨ ᱵᱚᱱ ᱵᱟᱲᱟᱭᱮᱫᱟ, ᱩᱱᱤ ᱨᱮᱱ ᱵᱟᱹᱦᱩ ᱛᱮᱫ ᱫᱚ ᱩᱱᱤᱭᱮ ᱵᱮᱯᱟᱹᱛᱭᱟᱹᱣ ᱮᱱᱟ ᱥᱮ ᱵᱮᱯᱟᱹᱛᱭᱟᱹᱣ ᱠᱮᱫᱟ᱾ ᱟᱨ 12 ᱱᱚᱢᱵᱚᱨ ᱵᱚᱱ ᱵᱟᱲᱟᱭᱮᱫᱟ, ᱟᱡ ᱵᱟᱹᱦᱩᱣᱟᱜ ᱧᱩᱛᱩᱢ ᱫᱚ ᱱᱚᱣᱟ ᱛᱟᱦᱮᱸ ᱠᱟᱱ ᱛᱟᱭᱟ ᱜᱚᱢᱮᱨ, ᱭᱟᱱᱤ ᱠᱤ ᱯᱟᱹᱦᱤᱞ ᱦᱟᱹᱴᱤᱧ ᱨᱮᱭᱟᱜ 3 ᱠᱟᱹᱞᱤ ᱨᱮ ᱵᱚᱱ ᱧᱟᱢᱮᱫ ᱠᱟᱱ ᱞᱮᱠᱟᱛᱮ᱾ ᱟᱨ 13 ᱱᱚᱢᱵᱚᱨ ᱨᱮᱭᱟᱜ ᱠᱟᱛᱷᱟ ᱫᱚ ᱱᱚᱣᱟ ᱠᱟᱱᱟ, ᱥᱮ ᱵᱟᱰᱟᱭ ᱡᱚᱝ ᱫᱚ ᱱᱚᱣᱟ ᱠᱟᱱᱟ, ᱟᱹᱰᱤ ᱟᱹᱰᱤ ᱥᱟᱹᱨᱤᱱ ᱠᱟᱛᱷᱟ ᱱᱚᱣᱟ ᱠᱟᱱᱟ ᱡᱮ ᱦᱚᱥᱮᱭᱟ ᱫᱚ ᱩᱱᱤᱭᱮ ᱠᱤᱨᱤᱧ ᱨᱩᱣᱟᱹᱲ ᱠᱮᱫᱮᱭᱟ, ᱥᱮ ᱫᱩᱞᱟᱹᱲ ᱨᱩᱣᱟᱹᱲ ᱠᱮᱫᱮᱭᱟ, ᱟᱯᱟᱥᱚᱞ ᱨᱩᱣᱟᱹᱲ ᱠᱮᱫᱮᱭᱟ, ᱥᱮ ᱵᱟᱣᱥᱟ ᱨᱩᱣᱟᱹᱲ ᱠᱮᱫᱮᱭᱟᱭ᱾ ᱟᱨ ᱩᱱᱤ ᱫᱚ ᱯᱟᱹᱛᱭᱟᱹᱨ ᱢᱮᱱ ᱜᱚᱜ ᱞᱟᱹᱜᱤᱫ ᱮ ᱵᱟᱣᱥᱟ ᱨᱩᱣᱟᱹᱲ ᱠᱮᱫᱟ, ᱥᱮ ᱢᱟᱱᱮ ᱯᱟᱹᱛᱭᱟᱹᱨᱚᱜ᱾ ᱟᱨ 14 ᱱᱚᱢᱵᱚᱨ ᱨᱮᱫᱚ ᱩᱱᱤ ᱨᱮᱱ ᱯᱮᱭᱟ ᱜᱤᱫᱽᱨᱟᱹ ᱵᱚᱱ ᱧᱟᱢᱮᱫ ᱠᱚᱣᱟ᱾ ᱟᱫᱚ ᱚᱱᱟ ᱨᱮᱭᱟᱜ ᱛᱷᱚᱲᱟ ᱵᱚᱱ ᱵᱟᱰᱟᱭ ᱛᱚᱨᱟᱭᱮᱫ ᱠᱟᱱᱟ᱾ ᱩᱱᱤ ᱯᱮᱭᱟ ᱜᱤᱫᱽᱨᱟᱹ ᱠᱚᱫᱚ ᱱᱩᱠᱩ ᱱᱩᱠᱩ ᱠᱟᱱᱟ ᱠᱚ᱾ ᱯᱟᱹᱦᱤᱞ ᱠᱚᱲᱟ ᱜᱤᱫᱽᱨᱟᱹᱣᱟᱜ ᱧᱩᱛᱩᱢ ᱠᱟᱱ ᱛᱟᱭᱟ, ᱩᱱᱤ ᱫᱚ ᱠᱟᱱᱟ ᱡᱮᱥᱨᱤᱭᱮᱞ, ᱯᱟᱹᱦᱤᱞ ᱦᱟᱹᱴᱤᱧ ᱨᱮᱭᱟᱜ 3 ᱟᱨ 4 ᱠᱟᱹᱞᱤ ᱨᱮ ᱧᱟᱢᱚᱜ ᱠᱟᱱᱟ᱾ ᱟᱨ ᱫᱚᱥᱟᱨ ᱫᱚ ᱩᱱᱤ ᱢᱤᱫᱴᱮᱱ ᱠᱩᱲᱤ ᱜᱤᱫᱽᱨᱟᱹ ᱠᱟᱱ ᱛᱟᱭᱟ, ᱟᱨ ᱩᱱᱤ ᱫᱚ ᱠᱟᱱᱟ ᱧᱩᱛᱩᱢ ᱫᱚ ᱞᱚ ᱨᱚᱦᱚᱢᱟ᱾ ᱛᱮᱥᱟᱨ ᱠᱚᱲᱟ ᱜᱤᱫᱽᱨᱟᱹᱣᱟᱜ ᱧᱩᱛᱩᱢ ᱠᱟᱱᱟ, ᱩᱱᱤ ᱫᱚ ᱠᱟᱱᱟ ᱞᱚ ᱟᱢᱤ, ᱞᱚ ᱟᱢᱤ᱾ ᱟᱨ ᱚᱱᱟ ᱫᱚ ᱢᱮᱛᱟᱜ ᱢᱮ ᱯᱟᱹᱦᱤᱞ ᱦᱟᱹᱴᱤᱧ ᱨᱮᱭᱟᱜ 9 ᱠᱟᱹᱞᱤ ᱟᱨ ᱯᱟᱹᱦᱤᱞ ᱦᱟᱹᱴᱤᱧ ᱨᱮᱭᱟᱜ 6 ᱠᱟᱹᱞᱤ ᱨᱮ ᱱᱩᱠᱤᱱ ᱵᱟᱱᱟᱨ ᱜᱤᱫᱽᱨᱟᱹᱣᱟᱜ ᱢᱮᱛᱟᱜ ᱵᱚᱱ ᱧᱟᱢᱮᱫ ᱠᱟᱱᱟ ᱚᱞ ᱟᱠᱟᱱ᱾ ᱟᱨ 15 ᱱᱚᱢᱵᱚᱨ ᱵᱚᱱ ᱧᱟᱢᱮᱫ ᱠᱟᱱᱟ, ᱩᱱᱤ ᱫᱚ ᱯᱚᱨᱪᱟ ᱨᱮᱭᱟᱜ ᱢᱤᱫᱴᱮᱱ ᱡᱚᱥ ᱫᱚᱦᱚ ᱠᱟᱛᱮ ᱮ ᱱᱟᱹᱵᱤᱫ ᱠᱟᱱ ᱛᱟᱦᱮᱸ ᱠᱟᱱᱟ᱾ ᱟᱨ ᱚᱱᱟ ᱫᱚ ᱱᱚᱣᱟ ᱠᱟᱱᱟ, ᱤᱥᱨᱟᱭᱮᱞ ᱠᱚ ᱫᱚᱠᱚ ᱵᱮᱯᱟᱹᱛᱭᱟᱹᱣ ᱟᱠᱟᱫ ᱛᱟᱦᱮᱸ ᱠᱟᱱᱟ, ᱱᱚᱣᱟ ᱵᱤᱥᱚᱭ ᱨᱮ ᱱᱟᱹᱵᱤᱭᱮᱫ ᱠᱟᱱ ᱛᱟᱦᱮᱸ ᱠᱟᱱᱟ᱾ ᱱᱚᱣᱟ ᱨᱮᱭᱟᱜ ᱵᱤᱥᱚᱭ ᱫᱚ ᱱᱚᱣᱟ ᱛᱟᱦᱮᱸ ᱠᱟᱱᱟ, ᱩᱱᱤ ᱟᱹᱰᱤ ᱯᱨᱚᱪᱟᱨ ᱥᱮ ᱱᱟᱹᱵᱤ ᱨᱮᱭᱟᱜ ᱥᱮ ᱦᱚᱲ ᱠᱚ ᱞᱟᱹᱭ ᱠᱚ ᱨᱮᱭᱟᱜ ᱚᱱᱟ ᱫᱚ ᱢᱤᱫᱴᱮᱡ ᱟᱹᱰᱤ ᱯᱟᱹᱦᱤᱞ ᱠᱟᱛᱷᱟ ᱫᱚ ᱱᱚᱣᱟ ᱛᱟᱦᱮᱸ ᱠᱟᱱᱟ᱾ ᱤᱥᱨᱟᱭᱮᱞ ᱦᱚᱲ ᱠᱚ ᱚᱠᱚᱭ ᱠᱚ ᱛᱟᱦᱮᱸ ᱠᱟᱱ, ᱩᱱᱠᱩ ᱫᱚᱠᱚ ᱥᱮ ᱢᱮᱛᱟᱜ ᱢᱮ ᱡᱤᱦᱩᱫᱤ ᱠᱚ ᱚᱠᱚᱭ ᱠᱚ ᱛᱟᱦᱮᱸ ᱠᱟᱱ, ᱱᱩᱠᱩ ᱫᱚᱠᱚ ᱵᱮᱯᱟᱹᱛᱭᱟᱹᱣ ᱟᱠᱟᱱ ᱛᱟᱦᱮᱸ ᱠᱟᱱᱟ ᱤᱥᱚᱨ ᱠᱷᱚᱡ᱾ ᱟᱨ ᱤᱥᱚᱨᱟᱜ ᱦᱩᱠᱩᱢ ᱠᱷᱚᱡ, ᱟᱹᱱ ᱠᱷᱚᱡ, ᱟᱨ ᱩᱱᱤ ᱚᱠᱚᱭ ᱥᱤᱨᱡᱟᱹᱣ ᱠᱮᱫ ᱠᱚ ᱠᱷᱚᱡ, ᱚᱠᱚᱭ ᱵᱚᱜ ᱟᱠᱚ ᱛᱟᱦᱮᱸ ᱠᱟᱱ ᱠᱷᱚᱡ, ᱚᱠᱚᱭᱟᱜ ᱟᱹᱱ ᱠᱚ ᱧᱟᱢ ᱠᱮᱫ ᱠᱚ ᱠᱷᱚᱡ, ᱱᱩᱠᱩ ᱫᱚᱠᱚ ᱵᱮᱯᱟᱹᱛᱭᱟᱹᱣ ᱟᱠᱟᱱ ᱛᱟᱦᱮᱸ ᱠᱟᱱᱟ᱾ ᱟᱨ ᱚᱱᱟ ᱚᱠᱛᱮ ᱨᱮ ᱩᱱᱠᱩ ᱫᱚ ᱵᱮᱯᱟᱹᱛᱭᱟᱹᱣ ᱨᱮᱭᱟᱜ ᱩᱱᱤ ᱫᱚᱭ ᱢᱮᱛᱟᱜ ᱢᱮ ᱤᱨᱛᱤᱫ ᱜᱩᱨᱛᱤᱫ ᱜᱮ ᱱᱟᱹᱵᱤ ᱥᱮ ᱞᱟᱹᱭ ᱠᱚ ᱠᱟᱱ ᱛᱟᱦᱮᱸ ᱠᱟᱱᱟ᱾ ᱫᱚᱥᱟᱨ ᱫᱚ ᱩᱱᱤ ᱫᱚ ᱱᱚᱣᱟᱭ ᱵᱟᱰᱟᱭ ᱥᱮ ᱞᱟᱹᱭ ᱠᱚ ᱠᱟᱱ ᱛᱟᱦᱮᱸ ᱠᱟᱱᱟ, ᱢᱮᱛᱟᱜ ᱢᱮ ᱤᱥᱚᱨᱟᱜ ᱟᱥᱟᱢᱵᱷᱮᱲ ᱫᱩᱞᱟᱹᱲ ᱥᱮ ᱫᱟᱭᱟ, ᱟᱥᱟᱢᱵᱷᱮᱲ ᱫᱟᱭᱟ ᱫᱩᱞᱟᱹᱲ ᱤᱥᱚᱨ ᱵᱟᱵᱟᱣᱟᱜ ᱛᱤᱱᱟᱹᱜ ᱢᱟᱨᱟᱝ ᱢᱮᱱᱟᱜ ᱛᱟᱭᱟ, ᱚᱱᱟ ᱨᱮᱭᱟᱜ ᱜᱮ ᱱᱚᱢᱩᱱᱟ ᱠᱟᱱᱟ ᱟᱡ ᱵᱟᱹᱦᱩᱭᱮ ᱢᱮᱛᱟᱜ ᱢᱮ ᱵᱟᱣᱥᱟ ᱨᱩᱣᱟᱹᱲᱮ ᱫᱚ᱾ ᱛᱚᱵᱮ ᱛᱤᱦᱤᱧ ᱦᱚᱸ ᱱᱚᱣᱟ ᱠᱚ ᱠᱟᱛᱷᱟ ᱠᱷᱚᱡ ᱟᱵᱚ ᱢᱤᱫ ᱵᱟᱨ ᱠᱟᱛᱷᱟ ᱵᱚᱱ ᱪᱮᱫ ᱡᱚᱝ ᱫᱟᱲᱮᱭᱟᱜᱼᱟ ᱥᱮ ᱱᱚᱣᱟ ᱨᱮᱭᱟᱜ ᱢᱮᱛᱟᱜ ᱢᱮ ᱱᱟᱜᱟᱢ ᱥᱮ ᱵᱷᱮᱫ ᱛᱮ ᱛᱷᱚᱲᱟ ᱜᱟᱱ ᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱ ᱫᱚ ᱱᱚᱣᱟ ᱠᱟᱱᱟ, ᱡᱤᱥᱩ ᱢᱟᱹᱥᱤ ᱚᱠᱚᱭ ᱟᱵᱚᱭ ᱫᱩᱞᱟᱹᱲ ᱠᱮᱫ ᱵᱚᱱ, ᱟᱵᱚ ᱫᱚ ᱤᱥᱚᱨ ᱵᱟᱵᱟ ᱥᱟᱢᱟᱝ ᱨᱮᱫᱚ ᱟᱹᱰᱤ ᱦᱤᱨᱠᱷᱟᱹᱣᱟᱱᱟᱜ ᱜᱮᱵᱚᱱ ᱠᱟᱹᱢᱤ ᱟᱠᱟᱫᱟ᱾ ᱮᱱᱛᱮᱫ ᱤᱥᱚᱨ ᱫᱚ ᱟᱵᱚ ᱵᱚᱱ ᱱᱮᱜᱷᱟᱣ ᱠᱟᱫᱮᱭᱟ, ᱵᱮᱢᱟᱱᱚᱛ ᱠᱟᱫᱮᱭᱟ ᱵᱚᱱ᱾ ᱩᱱᱤ ᱫᱚ ᱢᱟᱱᱚᱛ ᱵᱟᱵᱚᱱ ᱮᱢ ᱠᱟᱣᱫᱮᱭᱟ, ᱵᱟᱝ ᱵᱚᱱ ᱥᱮᱣᱟ ᱠᱟᱣᱫᱮᱭᱟ᱾ ᱢᱮᱱᱠᱷᱟᱱ ᱮᱱ ᱨᱮᱦᱚᱸ ᱯᱨᱚᱵᱷᱩ ᱤᱥᱚᱨ ᱫᱚ ᱥᱚᱢᱚᱭ ᱥᱮᱴᱮᱨ ᱮᱱᱠᱷᱟᱱ ᱩᱱᱤ ᱫᱚᱭ ᱫᱩᱞᱟᱹᱲ ᱠᱮᱫ ᱵᱚᱱᱟ᱾ ᱟᱨ ᱪᱮᱫ ᱞᱮᱠᱟᱛᱮ ᱫᱩᱞᱟᱹᱲ ᱠᱮᱫ ᱵᱚᱱᱟ? ᱟᱡᱨᱮᱱ ᱮᱥᱠᱟᱨ ᱦᱚᱯᱚᱱᱮ ᱮᱢᱟᱜ ᱵᱚᱱ ᱤᱭᱟᱹᱛᱮ᱾ ᱱᱚᱰᱮ ᱚᱞ ᱠᱟᱱ ᱞᱮᱠᱟ ᱥᱚᱥᱛᱚᱨ ᱨᱮ, ᱡᱚᱦᱚᱱ ᱵᱷᱟᱜᱮ ᱥᱚᱢᱵᱟᱫ ᱚᱸᱰᱮ 3 ᱦᱟᱹᱴᱤᱧ ᱨᱮᱭᱟᱜ 16 ᱠᱟᱹᱞᱤ ᱨᱮ ᱚᱞ ᱠᱟᱱᱟ ᱱᱚᱝᱠᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱮᱱ ᱠᱚ ᱧᱟᱢ᱾ ᱛᱚᱵᱮ ᱱᱚᱰᱮ ᱵᱚᱱ ᱧᱟᱢᱮᱫ ᱠᱟᱱᱟ, ᱤᱥᱚᱨ ᱵᱟᱵᱟ ᱫᱚ ᱤᱱᱟᱹᱜ ᱠᱟᱹᱭ ᱨᱮᱦᱚᱸ ᱟᱵᱚ, ᱤᱱᱟᱹᱜ ᱦᱤᱨᱠᱷᱟᱹᱣᱟᱱ ᱠᱟᱹᱢᱤ ᱨᱮᱦᱚᱸ ᱟᱵᱚ ᱫᱩᱞᱟᱹᱲ ᱠᱮᱫ ᱵᱚᱱᱟ᱾ ᱟᱨ ᱟᱵᱚ ᱵᱚᱱ ᱯᱟᱲᱦᱟᱣ ᱠᱟᱱᱟ ᱢᱟᱛᱷᱟᱭ ᱵᱷᱟᱹᱜᱤ ᱥᱚᱢᱵᱟᱫ ᱚᱱᱟ ᱨᱮ ᱯᱟᱹᱦᱤᱞ ᱦᱟᱹᱴᱤᱧ ᱨᱮᱭᱟᱜ 21 ᱠᱟᱹᱞᱤ ᱨᱮ ᱚᱞ ᱠᱟᱱ ᱞᱮᱠᱟ, ᱚᱠᱚᱭ ᱡᱳᱥᱮᱯ ᱫᱩᱛ ᱮ ᱢᱮᱛᱟᱣᱟᱭ ᱠᱟᱱ, ᱢᱮᱛᱟᱭ ᱠᱟᱱᱟᱭ, ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱢᱮ, ᱩᱱᱤ ᱧᱩᱛᱩᱢ ᱫᱚ ᱡᱤᱥᱩᱢ ᱫᱚᱦᱚᱭ ᱛᱮ, ᱩᱱᱤ ᱫᱚ ᱟᱡᱨᱮᱱ ᱦᱚᱲ ᱠᱚ ᱟᱠᱚᱣᱟᱜ ᱠᱟᱹᱭ ᱠᱷᱚᱱᱮ ᱵᱟᱧᱪᱟᱣ ᱠᱚᱣᱟ᱾ ᱩᱱᱤ ᱫᱚ ᱟᱡᱨᱮᱱ ᱦᱚᱲ ᱠᱚ ᱟᱠᱚᱣᱟᱜ ᱠᱟᱹᱭ ᱠᱷᱚᱱᱮ ᱵᱟᱧᱪᱟᱣ ᱠᱚᱣᱟ᱾ ᱭᱟᱱᱤ ᱠᱤ ᱟᱡᱨᱮᱱ ᱦᱚᱲ ᱠᱟᱱᱟ ᱵᱚᱱ, ᱩᱱᱤᱭᱟᱜ ᱩᱨᱜᱟᱹᱱ ᱢᱩᱴᱷᱟᱹᱱ ᱠᱟᱱᱟ ᱵᱚᱱ, ᱥᱟᱦᱮᱫ ᱮ ᱮᱢ ᱠᱟᱣᱟᱫ ᱵᱚᱱ ᱦᱚᱲ ᱠᱟᱱᱟ ᱵᱚᱱ, ᱢᱤᱫᱴᱮᱱ ᱥᱚᱝᱥᱠᱟᱨ ᱮ ᱮᱢ ᱠᱟᱣᱟᱫ ᱵᱚᱱ ᱦᱚᱲ ᱠᱟᱱᱟ ᱵᱚᱱ᱾ ᱚᱱᱟ ᱤᱭᱟᱹᱛᱮ ᱱᱚᱰᱮ ᱵᱚᱱ ᱧᱮᱞᱮᱫ ᱠᱟᱱᱟ ᱡᱮ ᱩᱱᱤ ᱫᱚ ᱟᱡᱨᱮᱱ ᱦᱚᱲ ᱠᱚ ᱟᱠᱚᱣᱟᱜ ᱠᱟᱹᱭ ᱠᱷᱚᱱᱮ ᱵᱟᱧᱪᱟᱣ ᱠᱚᱣᱟ᱾ ᱟᱨ ᱱᱚᱰᱮ ᱵᱚᱱ ᱧᱮᱞᱮᱫ ᱠᱟᱱᱟ ᱟᱨ ᱢᱤᱫᱴᱮᱱ ᱠᱟᱛᱷᱟ ᱱᱚᱝᱠᱟ ᱚᱞ ᱠᱟᱱᱟ, ᱯᱨᱚᱵᱷᱩ ᱤᱥᱚᱨ ᱫᱚ ᱱᱩᱱᱟᱹᱜ ᱟᱸᱴ ᱜᱮ ᱫᱟᱭᱟᱣᱟᱫ ᱵᱚᱱᱟ, ᱫᱩᱞᱟᱹᱲᱟᱫ ᱵᱚᱱᱟ᱾ ᱛᱚ ᱢᱟᱛᱷᱟᱭ ᱵᱷᱟᱜᱮ ᱥᱚᱢᱵᱟᱫ ᱨᱮ 20 ᱦᱟᱹᱴᱤᱧ ᱨᱮ 28 ᱠᱟᱹᱞᱤ ᱚᱞ ᱠᱟᱱᱟ, ᱩᱱᱤ ᱫᱚ ᱚᱸᱰᱮ ᱛᱤᱨᱮ ᱡᱟᱨᱣᱟᱜ ᱨᱮ ᱢᱤᱫᱴᱮᱱ ᱪᱮᱪᱮᱫ ᱮ ᱮᱢᱟ ᱠᱚ ᱠᱟᱱ ᱛᱟᱦᱮᱸ ᱠᱟᱱ ᱡᱚᱠᱷᱟᱡ ᱱᱚᱝᱠᱟᱭ ᱢᱮᱱ ᱠᱟᱱᱟ, "ᱤᱧ ᱫᱚᱧ ᱦᱮᱡ ᱟᱠᱟᱱᱟ ᱥᱟᱵ ᱥᱩᱨ ᱦᱚᱪᱚ ᱞᱟᱹᱜᱤᱫ ᱫᱚ ᱵᱟᱝ, ᱥᱟᱵ ᱥᱩᱥᱩᱨ ᱞᱟᱹᱜᱤᱫ, ᱟᱨ ᱟᱹᱰᱤ ᱟᱭᱢᱟ ᱦᱚᱲ ᱠᱚ ᱪᱷᱟᱰᱟᱣ ᱫᱟᱢ ᱮᱢᱟ ᱠᱚ ᱞᱟᱹᱜᱤᱫ, ᱟᱭᱢᱟ ᱦᱚᱲ ᱠᱚᱣᱟᱜ ᱡᱤᱵᱚᱱ ᱪᱷᱟᱰᱟᱣ ᱫᱟᱢ ᱮᱢᱚᱜ ᱞᱟᱹᱜᱤᱫ, ᱡᱤᱣᱤ ᱟᱞᱟᱭ ᱞᱟᱹᱜᱤᱫ ᱤᱧ ᱦᱮᱡ ᱟᱠᱟᱱᱟ, ᱤᱧ ᱫᱚ ᱥᱟᱵ ᱥᱩᱨ ᱦᱚᱪᱚ ᱞᱟᱹᱜᱤᱫ ᱫᱚ ᱵᱟᱝ᱾" ᱛᱮᱦᱮᱧ ᱱᱚᱰᱮ ᱵᱚᱱ ᱧᱮᱞ ᱠᱟᱱ ᱱᱚᱣᱟ ᱠᱚ ᱠᱷᱚᱱ ᱟᱹᱰᱤ ᱢᱟᱨᱟᱝ ᱡᱚᱥ ᱥᱮ ᱢᱚᱛᱞᱚᱵ ᱫᱚ ᱱᱚᱣᱟ ᱠᱟᱱᱟ, ᱟᱵᱚ ᱫᱚ ᱯᱨᱚᱵᱷᱩ ᱤᱥᱚᱨ ᱫᱚ ᱟᱵᱚᱣᱟᱜ ᱡᱤᱵᱚᱱ ᱵᱟᱧᱪᱟᱣ ᱞᱟᱹᱜᱤᱫ ᱮ ᱥᱟᱵ ᱥᱚᱨᱟᱫ ᱵᱚᱱᱟ, ᱥᱮᱨᱢᱟ ᱨᱟᱡᱽ ᱞᱟᱹᱜᱤᱫ ᱮ ᱛᱟᱭᱱᱟᱛ ᱛᱮᱭᱟᱨ ᱠᱮᱫ ᱵᱚᱱᱟ᱾ ᱟᱨ ᱱᱚᱰᱮ ᱵᱚᱱ ᱧᱮᱞ ᱞᱮᱠᱷᱟᱱ ᱱᱚᱝᱠᱟ ᱢᱤᱫᱴᱟᱝ ᱯᱟᱹᱦᱤᱞ ᱯᱟᱛᱨᱟᱥ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 18 ᱟᱨ 19 ᱠᱟᱹᱞᱤ ᱨᱮ ᱚᱞ ᱠᱟᱱ ᱠᱷᱟᱱ, ᱟᱵᱚ ᱫᱚ ᱥᱚᱱᱟ ᱨᱩᱯᱟᱹ ᱛᱮ ᱵᱚᱱ ᱠᱤᱨᱤᱧ ᱪᱷᱟᱰᱟᱣ ᱠᱟᱱᱟ, ᱟᱹᱰᱤ ᱫᱟᱢᱟᱱᱟᱜ ᱢᱟᱭᱟᱢ ᱛᱮ, ᱟᱨ ᱚᱱᱟ ᱫᱚ ᱢᱟᱹᱥᱤᱣᱟᱜ ᱢᱟᱭᱟᱢ ᱛᱮ ᱟᱵᱚ ᱠᱤᱨᱤᱧ ᱪᱷᱟᱰᱟᱣ ᱠᱮᱫ ᱵᱚᱱᱟ᱾ ᱚᱱᱟ ᱤᱭᱟᱹᱛᱮ ᱡᱤᱥᱩ ᱢᱟᱹᱥᱤ ᱚᱠᱚᱭ ᱟᱞᱟᱭᱮᱱ, ᱟᱠᱟᱭᱮᱱ, ᱚᱱᱟ ᱫᱚ ᱟᱵᱚᱣᱟᱜ ᱠᱟᱹᱭ ᱠᱚ ᱤᱠᱟᱹ ᱮᱢᱟ ᱵᱚᱱ ᱞᱟᱹᱜᱤᱫ ᱛᱮᱜᱮ ᱱᱚᱰᱮ ᱚᱱᱟ ᱫᱩᱞᱟᱹᱲ ᱥᱚᱫᱚᱨ ᱨᱮᱭᱟᱜ ᱱᱚᱣᱟ ᱯᱩᱛᱷᱤ ᱠᱷᱚᱡ ᱥᱮ ᱱᱚᱣᱟ ᱱᱩᱭᱟᱜ ᱯᱨᱚᱪᱟᱨ ᱨᱮᱭᱟᱜ ᱥᱮ ᱱᱟᱹᱵᱤ ᱨᱮᱭᱟᱜ ᱡᱚᱥ ᱠᱷᱚᱡ ᱵᱚᱱ ᱦᱟᱞᱟᱝ ᱠᱟᱛᱮ ᱵᱚᱱ ᱧᱮᱞ ᱠᱮᱫᱟ᱾ ᱫᱩᱞᱟᱹᱲᱤᱭᱟᱹ ᱠᱚ, ᱤᱥᱚᱨ ᱫᱚ ᱛᱤᱱᱟᱹᱜ ᱮ ᱫᱩᱞᱟᱹᱲ ᱠᱟᱱᱟ ᱢᱮᱱᱛᱮ ᱢᱟᱱᱣᱟ ᱨᱮ, ᱢᱟᱱᱣᱟ ᱥᱟᱶᱛᱮ ᱛᱤᱱᱟᱹᱜ ᱥᱚᱢᱵᱚᱱᱫᱷ ᱡᱟᱹᱨᱩᱲ ᱢᱮᱱᱟᱜ ᱢᱮᱱᱛᱮ ᱵᱚᱱ ᱵᱩᱡᱷᱟᱹᱣ ᱧᱟᱢᱮᱫ ᱠᱟᱱᱟ ᱱᱚᱣᱟ ᱵᱟᱭᱵᱮᱞ ᱠᱟᱛᱷᱟ ᱠᱚ ᱠᱷᱚᱡ᱾ ᱛᱚ ᱡᱟᱭᱦᱳᱠ, ᱱᱚᱣᱟ ᱵᱷᱤᱰᱤᱭᱳ ᱮᱛᱚᱦᱚᱵ ᱠᱷᱚᱡ ᱯᱮ ᱧᱮᱞ ᱠᱟᱫ ᱤᱭᱟᱹᱛᱮ ᱟᱹᱰᱤ ᱟᱹᱰᱤᱧ ᱥᱟᱨᱦᱟᱣ ᱯᱮ ᱠᱟᱱᱟ ᱟᱨᱤᱧ ᱡᱚᱦᱟᱨ ᱯᱮ ᱠᱟᱱᱟ᱾ ᱟᱨ ᱤᱥᱚᱨᱮ ᱵᱷᱚᱨ ᱯᱮ ᱢᱟ ᱟᱨ ᱟᱹᱭᱩᱨ ᱯᱮ ᱢᱟ, ᱟᱨ ᱤᱥᱚᱨᱟᱜ ᱵᱷᱚᱨ ᱟᱯᱮ ᱨᱮ ᱡᱟᱣᱜᱮ ᱵᱟᱨᱠᱟᱨᱟᱨ ᱛᱟᱦᱮᱱ ᱢᱟ᱾ ᱟᱫᱚ ᱱᱚᱝᱠᱟ ᱜᱮ ᱵᱷᱤᱰᱤᱭᱳ ᱠᱚ ᱧᱮᱞ ᱞᱟᱹᱜᱤᱫ ᱟᱨ ᱟᱸᱡᱚᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱵᱚᱴᱚᱱ ᱦᱚᱸ ᱡᱚᱴᱮᱫ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱥᱟᱶᱛᱮ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱟᱹᱭᱠᱟᱹᱣ ᱮᱱᱟ ᱢᱮᱱᱛᱮ, ᱡᱮᱢᱚᱱ ᱟᱞᱮ ᱦᱚᱸ ᱥᱩᱡᱷᱟᱣ ᱥᱮ ᱥᱟᱞᱦᱟ ᱞᱮ ᱧᱟᱢ ᱫᱟᱲᱮᱭᱟᱜᱼᱟ ᱟᱨ ᱫᱟᱨᱟᱭ ᱠᱟᱱ ᱫᱤᱱ ᱨᱮ ᱚᱱᱠᱟ ᱜᱮ ᱥᱟᱯᱲᱟᱣ ᱤᱫᱤ ᱠᱟᱛᱮ ᱞᱟᱦᱟ ᱥᱮᱫ ᱟᱨᱦᱚᱸ ᱞᱮ ᱞᱟᱹᱭ ᱤᱫᱤ ᱫᱟᱲᱮ ᱛᱟᱵᱚᱱ᱾ ᱡᱟᱭᱦᱳᱠ, ᱟᱯᱮ ᱧᱮᱞ ᱠᱟᱜ ᱟᱸᱡᱚᱢ ᱠᱮᱫ ᱛᱮ ᱟᱨ ᱢᱤᱫ ᱫᱚᱢ ᱡᱚᱛᱚ ᱠᱚᱜᱮ ᱡᱤᱥᱩ ᱢᱟᱨᱟᱝ᱾